GST ᱫᱚ ᱪᱮᱫ ᱠᱟᱱᱟ? ᱱᱤᱭᱟᱹ ᱵᱷᱤᱰᱤᱭᱳ ᱨᱮᱫᱚ ᱚᱱᱟ ᱜᱮᱵᱚᱱ ᱵᱟᱰᱟᱭ ᱞᱟᱹᱜᱤᱫ᱾ GST ᱫᱚ ᱴᱮᱠᱥ ᱠᱟᱱᱟ᱾ GST ᱨᱮᱭᱟᱜ ᱯᱩᱨᱟᱹ ᱧᱩᱛᱩᱢ ᱫᱚ ᱜᱩᱰᱥ ᱮᱱᱰ ᱥᱟᱨᱵᱷᱤᱥᱮᱥ ᱴᱮᱠᱥ᱾ ᱯᱟᱹᱦᱤᱞ ᱨᱮᱜᱮ ᱵᱟᱰᱟᱭ ᱞᱟᱹᱜᱤᱫ ᱵᱚᱱ ᱟᱵᱚ ᱫᱤᱥᱚᱢ ᱨᱮ ᱱᱤᱛᱚᱜ ᱪᱮᱫ ᱞᱮᱠᱟᱛᱮ ᱴᱮᱠᱥ ᱵᱮᱵᱚᱥᱛᱷᱟ ᱪᱟᱞᱟᱜ ᱠᱟᱱᱟ᱾ ᱛᱚᱵᱮ GST ᱤᱫᱤ ᱠᱟᱛᱮ ᱮᱠᱫᱚᱢ ᱜᱮ ᱡᱟᱦᱟᱸᱭ ᱠᱚ ᱵᱟᱵᱚᱱ ᱵᱟᱰᱟᱭᱟ, ᱩᱱᱠᱩ ᱠᱚᱫᱚ ᱵᱩᱡᱷᱟᱹᱣ ᱨᱮᱵᱚᱱ ᱥᱩᱵᱤᱫᱷᱟᱜᱼᱟ᱾ ᱟᱵᱚ ᱵᱟᱨ ᱞᱮᱠᱟᱛᱮ ᱴᱮᱠᱥ ᱵᱚᱱ ᱮᱢᱟ, ᱰᱟᱭᱨᱮᱠᱴ ᱴᱮᱠᱥ ᱟᱨ ᱤᱱᱰᱟᱭᱨᱮᱠᱴ ᱴᱮᱠᱥ᱾ ᱱᱤᱭᱟᱹ ᱴᱮᱠᱥ ᱨᱮᱭᱟᱜ ᱴᱟᱠᱟ ᱛᱮᱜᱮ ᱥᱚᱨᱠᱟᱨ ᱫᱤᱥᱚᱢ ᱨᱮᱭᱟᱜ ᱵᱷᱟᱹᱞᱟᱹᱭ ᱠᱟᱹᱢᱤᱭ ᱠᱚᱨᱟᱣ ᱮᱫᱟ᱾ ᱰᱟᱭᱨᱮᱠᱴ ᱴᱮᱠᱥ ᱫᱚ ᱦᱩᱭᱩᱜ ᱠᱟᱱᱟ ᱡᱟᱦᱟᱸ ᱴᱮᱠᱥ ᱥᱚᱨᱠᱟᱨ ᱴᱷᱮᱱ ᱟᱵᱚ ᱥᱚᱨᱟᱥᱚᱨᱤ ᱥᱮ ᱰᱟᱭᱨᱮᱠᱴ ᱵᱚᱱ ᱮᱢᱟ᱾ ᱚᱱᱟ ᱠᱚᱫᱚ ᱦᱩᱭᱩᱜ ᱠᱟᱱᱟ income tax, house tax, corporate tax ᱮᱢᱟᱱ ᱛᱮᱭᱟᱜ᱾ ᱤᱱᱰᱟᱭᱨᱮᱠᱴ ᱴᱮᱠᱥ᱾ ᱤᱱᱰᱟᱭᱨᱮᱠᱴ ᱴᱮᱠᱥ ᱫᱚ ᱦᱩᱭᱩᱜ ᱠᱟᱱᱟ ᱡᱟᱦᱟᱸ ᱴᱮᱠᱥ ᱟᱵᱚ ᱥᱚᱨᱠᱟᱨ ᱜᱮᱵᱚᱱ ᱮᱢᱟᱭᱟ, ᱢᱮᱱᱠᱷᱟᱱ ᱮᱴᱟᱜ ᱢᱟᱫᱽᱫᱷᱚᱢ ᱛᱮ᱾ ᱡᱮᱞᱮᱠᱟ, ᱡᱟᱦᱟᱱ ᱡᱤᱱᱤᱥ ᱠᱤᱨᱤᱧ ᱡᱚᱠᱷᱟᱡ ᱚᱱᱟ ᱡᱤᱱᱤᱥ ᱨᱮᱭᱟᱜ ᱫᱟᱢ ᱥᱟᱶᱛᱮ ᱡᱟᱦᱟᱸ ᱴᱮᱠᱥ ᱥᱮᱞᱮᱫ ᱛᱟᱦᱮᱱᱟ, ᱚᱱᱟ ᱠᱚ ᱴᱮᱠᱥ ᱫᱚ ᱫᱚᱠᱟᱱᱫᱟᱨ ᱫᱟᱨᱟᱭ ᱛᱮ ᱥᱚᱨᱠᱟᱨ ᱴᱷᱮᱱ ᱵᱚᱱ ᱮᱢᱟ᱾ ᱱᱚᱝᱠᱟᱱᱟᱜ ᱫᱚ ᱤᱱᱰᱟᱭᱨᱮᱠᱴ ᱴᱮᱠᱥ᱾ ᱱᱚᱝᱠᱟᱱ ᱴᱮᱠᱥ ᱫᱚ ᱟᱹᱰᱤ ᱞᱮᱠᱟᱛᱮ ᱥᱚᱨᱠᱟᱨ ᱴᱷᱮᱱ ᱥᱮᱴᱮᱨᱚᱜᱼᱟ᱾ ᱱᱤᱭᱟᱹ ᱠᱚᱫᱚ ᱦᱩᱭᱩᱜ ᱠᱟᱱᱟ sales tax, service tax, customs duty, value added tax, excise duty, entertainment tax ᱮᱢᱟᱱ ᱛᱮᱭᱟᱜ᱾ ᱤᱱᱰᱟᱭᱨᱮᱠᱴ ᱴᱮᱠᱥ ᱟᱵᱟᱨ ᱵᱟᱨ ᱦᱟᱹᱴᱤᱧ ᱛᱮ ᱦᱟᱹᱴᱤᱧ ᱠᱟᱛᱮ ᱥᱚᱨᱠᱟᱨ ᱴᱷᱮᱱ ᱡᱚᱢᱟ ᱯᱟᱲᱟᱜᱼᱟ᱾ ᱥᱴᱮᱴ ᱜᱚᱵᱷᱢᱮᱱᱴ ᱥᱮ ᱨᱟᱡᱽᱡᱚ ᱥᱚᱨᱠᱟᱨ ᱴᱷᱮᱱ ᱢᱤᱫᱴᱮᱱ ᱟᱨ ᱥᱮᱱᱴᱨᱟᱞ ᱜᱚᱵᱷᱢᱮᱱᱴ ᱥᱮ ᱠᱮᱱᱫᱨᱚ ᱥᱚᱨᱠᱟᱨ ᱴᱷᱮᱱ ᱢᱤᱫᱴᱮᱱ᱾ ᱨᱟᱡᱽᱡᱚ ᱥᱚᱨᱠᱟᱨ ᱟᱨ ᱠᱮᱱᱫᱨᱚ ᱥᱚᱨᱠᱟᱨ ᱡᱤᱱᱤᱥ ᱨᱮᱜᱮ ᱡᱩᱫᱟᱹ ᱡᱩᱫᱟᱹ ᱴᱮᱠᱥ ᱠᱤᱱ ᱦᱟᱛᱟᱣᱟ᱾ ᱨᱟᱡᱽᱡᱚ ᱡᱟᱦᱟᱸ ᱠᱚ ᱴᱮᱠᱥ ᱮ ᱦᱟᱛᱟᱣᱟ, ᱚᱱᱟ ᱠᱚᱫᱚ ᱦᱩᱭᱩᱜ ᱠᱟᱱᱟ VAT, sales tax, entry tax, state excise, property tax, agriculture tax᱾ ᱠᱮᱱᱫᱨᱚ ᱡᱟᱦᱟᱸ ᱠᱚ ᱴᱮᱠᱥ ᱮ ᱦᱟᱛᱟᱣᱟ, ᱚᱱᱟ ᱠᱚᱫᱚ ᱦᱩᱭᱩᱜ ᱠᱟᱱᱟ income tax, service tax, central sales tax, excise duty, security transaction tax᱾ ᱱᱤᱭᱟᱹ ᱥᱟᱱᱟᱢ ᱴᱮᱠᱥ ᱢᱤᱫ ᱠᱟᱛᱮ ᱢᱤᱫᱴᱮᱱ ᱜᱮ ᱴᱮᱠᱥ ᱵᱮᱵᱚᱥᱛᱷᱟ ᱨᱮᱱᱟᱜ ᱨᱩᱯ ᱫᱚ ᱦᱩᱭᱩᱜ ᱠᱟᱱᱟ GST᱾ ᱡᱟᱦᱟᱱ ᱯᱨᱚᱰᱟᱠᱴ ᱛᱮᱭᱟᱨᱚᱜ ᱠᱷᱚᱱᱟᱜ ᱠᱟᱥᱴᱚᱢᱟᱨ ᱴᱷᱮᱱ ᱥᱮᱴᱮᱨᱚᱜ ᱦᱟᱹᱵᱤᱡ ᱡᱩᱫᱟᱹ ᱡᱩᱫᱟᱹ ᱴᱮᱠᱥ ᱮᱢ ᱵᱟᱝ ᱠᱟᱛᱮ ᱢᱤᱫᱴᱮᱱ ᱜᱮ ᱴᱮᱠᱥ ᱵᱮᱵᱚᱥᱛᱷᱟ ᱠᱚᱨᱟᱣ ᱟᱨ ᱡᱚᱛᱚ ᱡᱤᱱᱤᱥ ᱨᱮᱭᱟᱜ ᱫᱟᱢ ᱡᱚᱛᱚ ᱨᱟᱡᱽᱡᱚ ᱠᱚᱨᱮ ᱜᱮ ᱢᱤᱫ ᱜᱮ ᱦᱩᱭᱩᱜᱼᱟ᱾ ᱫᱤᱥᱚᱢ ᱨᱮ ᱢᱤᱫᱴᱮᱱ ᱜᱮ ᱴᱮᱠᱥ ᱵᱮᱵᱚᱥᱛᱷᱟ ᱠᱚᱨᱟᱣ ᱜᱮ ᱦᱩᱭᱩᱜ ᱠᱟᱱᱟ GST ᱫᱚ᱾ ᱯᱨᱚᱰᱟᱠᱴ ᱠᱤᱨᱤᱧ ᱟᱨ ᱥᱟᱨᱵᱷᱤᱥ ᱧᱟᱢᱚᱜ ᱞᱟᱹᱜᱤᱫ ᱠᱟᱥᱴᱚᱢᱟᱨ ᱠᱚ ᱡᱩᱫᱟᱹ ᱡᱩᱫᱟᱹ ᱡᱟᱦᱟᱸ ᱠᱚ ᱴᱮᱠᱥ ᱮᱢᱚᱜ ᱦᱩᱭᱩᱜ ᱠᱟᱱ ᱛᱟᱠᱚ ᱛᱟᱦᱮᱸ, ᱚᱱᱠᱟ ᱵᱟᱝ ᱠᱟᱛᱮ ᱢᱤᱫᱴᱮᱱ ᱜᱮ ᱴᱮᱠᱥ ᱞᱟᱜᱟᱜᱼᱟ᱾ ᱱᱤᱭᱟᱹ ᱜᱮ GST ᱫᱚ᱾